ᱵᱷᱳᱴ ᱠᱟᱴᱣᱟ ᱠᱟᱱᱟᱭ ᱥᱩᱱᱤᱛᱟ ᱴᱩᱰᱩ᱾ ᱱᱚᱣᱟ ᱠᱟᱛᱷᱟ ᱢᱤᱫᱴᱮᱱ ᱦᱚᱲᱟᱜ ᱢᱚᱪᱟ ᱠᱷᱚᱱ ᱟᱸᱡᱚᱢ ᱠᱟᱛᱮ ᱤᱱᱟᱹᱜ ᱨᱟᱹᱜᱤᱧ ᱵᱩᱡᱷᱟᱹᱣ ᱠᱮᱜᱼᱟ ᱡᱮ ᱵᱚᱦᱩᱛ ᱨᱟᱹᱜᱤᱧ ᱵᱩᱡᱷᱟᱹᱣ ᱠᱮᱜᱼᱟ, ᱟᱹᱰᱤ ᱡᱟᱹᱥᱛᱤ ᱨᱟᱹᱜᱤᱧ ᱵᱩᱡᱷᱟᱹᱣ ᱠᱮᱜᱼᱟ᱾ ᱪᱮᱫᱟᱜ ᱥᱮ ᱥᱩᱱᱤᱛᱟ ᱴᱩᱰᱩ ᱢᱤᱫᱴᱮᱱ ᱟᱹᱫᱤᱵᱟᱹᱥᱤ ᱟᱭᱳ ᱦᱚᱲ, ᱡᱟᱦᱟᱸᱭ ᱫᱚ ᱜᱤᱨᱤᱰᱤ ᱞᱳᱠᱥᱚᱵᱷᱟ ᱪᱷᱮᱛᱨᱚ ᱠᱷᱚᱱ, ᱜᱤᱨᱤᱰᱤ MP area ᱠᱷᱚᱱᱮ ᱛᱤᱸᱜᱩ ᱟᱠᱟᱱᱟ, ᱩᱱᱤ ᱵᱷᱳᱴ ᱠᱟᱴᱣᱟᱭ ᱢᱮᱛᱟᱭ ᱠᱟᱱᱟ᱾ ᱛᱚᱵᱮ ᱥᱟᱹᱨᱤᱜᱮ ᱩᱱᱤ ᱫᱚ ᱵᱷᱳᱴ ᱠᱟᱴᱣᱟ ᱠᱟᱱᱟᱭ? ᱵᱷᱳᱴ ᱠᱟᱴᱟᱣ ᱞᱟᱹᱜᱤᱫ ᱠᱷᱟᱹᱞᱤ ᱜᱮ ᱛᱤᱸᱜᱩ ᱟᱠᱟᱱᱟ ᱥᱮ ᱡᱤᱛᱠᱟᱹᱨᱚᱜ ᱞᱟᱹᱜᱤᱫ ᱮ ᱛᱤᱸᱜᱩ ᱟᱠᱟᱱᱟ? ᱩᱱᱤ ᱡᱤᱛᱠᱟᱹᱨ ᱫᱟᱲᱮᱭᱟᱜᱼᱟ ᱥᱮ ᱵᱟᱝ? ᱱᱚᱣᱟ ᱨᱮᱱᱟᱜ ᱥᱚᱢᱵᱷᱟᱵᱚᱱᱟ ᱛᱤᱱᱟᱹᱜ ᱢᱮᱱᱟᱜᱼᱟ? ᱥᱮ ᱩᱱᱠᱩ ᱵᱷᱳᱴ ᱠᱟᱴᱣᱟ ᱠᱟᱱᱟ ᱠᱚ ᱡᱟᱦᱟᱸᱭ ᱫᱚ ᱩᱱᱤ ᱥᱟᱢᱟᱝ ᱨᱮᱠᱚ ᱛᱤᱸᱜᱩ ᱟᱠᱟᱱᱟ? ᱟᱨ ᱩᱱᱤ ᱦᱚᱲ ᱫᱚ ᱱᱚᱣᱟ ᱠᱷᱟᱹᱛᱤᱨ ᱛᱮ ᱢᱮᱱ ᱠᱮᱜᱼᱟ ᱩᱱᱤ ᱫᱚ ᱵᱷᱳᱴ ᱠᱟᱴᱣᱟ ᱠᱟᱱᱟᱭ, ᱪᱮᱫᱟᱜ ᱥᱮ ᱚᱱᱟ ᱥᱤᱴ ᱠᱷᱚᱱ, ᱜᱤᱨᱤᱰᱤ ᱞᱳᱠᱥᱚᱵᱷᱟ ᱥᱤᱴ ᱠᱷᱚᱱ, ᱜᱤᱨᱤᱰᱤ ᱞᱳᱠᱥᱚᱵᱷᱟ ᱪᱷᱮᱛᱨᱚ ᱠᱷᱚᱱ, ᱜᱤᱨᱤᱰᱤ MP area ᱠᱷᱚᱱ ᱟᱹᱰᱤ ᱞᱟᱹᱴᱩ ᱞᱟᱹᱴᱩ ᱱᱮᱛᱟ ᱠᱚ ᱛᱤᱸᱜᱩ ᱟᱠᱟᱱᱟ, ᱟᱹᱰᱤ ᱫᱤᱜᱽᱜᱚᱡᱽ ᱫᱤᱜᱽᱜᱚᱡᱽ ᱱᱮᱛᱟ ᱠᱚ ᱛᱤᱸᱜᱩ ᱟᱠᱟᱱᱟ᱾ ᱡᱟᱦᱟᱸᱭ ᱫᱚ ᱟᱵᱚ ᱵᱚᱱ ᱵᱟᱲᱟᱭ ᱜᱮᱭᱟ ᱡᱚᱭᱨᱟᱢ ᱢᱟᱦᱟᱛᱚ, ᱡᱟᱦᱟᱸᱭ ᱫᱚ ᱥᱩᱨ ᱫᱤᱱ ᱜᱮ ᱡᱟᱦᱟᱸ 1932 ᱠᱷᱟᱛᱤᱭᱟᱱ ᱟᱫᱷᱟᱨᱤᱛ ᱥᱛᱷᱟᱱᱤᱭᱚ ᱱᱤᱛᱤ ᱥᱮ ᱱᱚᱰᱮᱱᱟᱜ ᱥᱛᱷᱟᱱᱤᱭᱚ ᱵᱷᱟᱥᱟ, ᱚᱱᱟ ᱠᱚᱨᱮᱱᱟᱜ ᱡᱟᱦᱟᱸ ᱥᱚᱝᱜᱷᱚᱨᱥ ᱦᱩᱭᱱᱟ ᱥᱮ ᱟᱱᱫᱳᱞᱚᱱ ᱦᱩᱭᱱᱟ, ᱚᱱᱟ ᱠᱷᱚᱱ ᱱᱮᱛᱟ ᱡᱟᱦᱟᱸᱭ ᱵᱮᱱᱟᱣ ᱟᱠᱟᱱ ᱡᱚᱭᱨᱟᱢ ᱢᱟᱦᱟᱛᱚ, ᱩᱱᱤᱭ ᱛᱤᱸᱜᱩ ᱟᱠᱟᱱᱟ, ᱡᱟᱦᱟᱸ ᱫᱚ ᱯᱩᱨᱟᱹ ᱵᱷᱟᱨᱚᱛ ᱫᱤᱥᱚᱢ ᱨᱮ ᱩᱱᱤᱭᱟᱜ ᱪᱟᱨᱪᱟ ᱢᱮᱱᱟᱜᱼᱟ᱾ ᱚᱱᱟ ᱥᱟᱶᱛᱮ ᱜᱤᱨᱤᱰᱤ ᱞᱳᱠᱥᱚᱵᱷᱟ ᱠᱷᱚᱱᱟᱜ ᱡᱟᱦᱟᱸᱭ ᱵᱟᱨ ᱫᱷᱟᱣ ᱡᱟᱦᱟᱸᱭ ᱥᱟᱝᱥᱚᱫ ᱮ ᱛᱟᱦᱮᱸ ᱠᱟᱱᱟ, CP Chowdhury, Chandra Prakash Chowdhury, ᱩᱱᱤ ᱦᱚᱸ ᱚᱸᱰᱮ ᱠᱷᱚᱱᱮ ᱛᱤᱸᱜᱩ ᱟᱠᱟᱱᱟ᱾ ᱚᱱᱟ ᱥᱟᱶᱛᱮ ᱡᱟᱦᱟᱸᱭ ᱴᱩᱱᱰᱤ ᱵᱤᱫᱷᱟᱱ ᱥᱚᱵᱷᱟ ᱠᱷᱚᱱ ᱟᱹᱰᱤ ᱫᱷᱟᱣ MLA ᱛᱟᱦᱮᱸ ᱠᱟᱱᱟ, ᱢᱚᱛᱷᱩᱨᱟ ᱯᱨᱚᱥᱟᱫᱽ ᱢᱟᱦᱟᱛᱚ, ᱩᱱᱤ ᱦᱚᱸ ᱚᱸᱰᱮ ᱠᱷᱚᱱᱮ ᱛᱤᱸᱜᱩ ᱟᱠᱟᱱᱟ᱾ ᱛᱚ ᱩᱱᱟᱹᱜ ᱥᱮᱬᱟ ᱥᱮᱬᱟ ᱱᱮᱛᱟ ᱛᱟᱦᱮᱱ ᱛᱩᱞᱩᱡ, ᱩᱱᱟᱹᱜ ᱛᱟᱜᱽᱲᱟ ᱛᱟᱜᱽᱲᱟ ᱚᱸᱰᱮ ᱱᱮᱛᱟ ᱢᱮᱱᱟᱜ ᱠᱚᱣᱟ, ᱡᱟᱦᱟᱸ ᱛᱮᱫᱚ ᱴᱟᱠᱟ ᱯᱩᱭᱥᱟᱹ ᱡᱚᱛᱚᱣᱟᱜ ᱢᱮᱱᱟᱜᱼᱟ, ᱥᱟᱶᱛᱮ ᱩᱱᱠᱩ ᱦᱚᱲ ᱦᱚᱸ ᱟᱹᱰᱤ ᱡᱟᱹᱥᱛᱤ ᱠᱚ ᱵᱟᱲᱟᱭ ᱠᱚᱣᱟ᱾ ᱩᱱᱠᱩ ᱛᱟᱦᱮᱱ ᱛᱩᱞᱩᱡ ᱱᱩᱭ ᱥᱩᱱᱤᱛᱟ ᱴᱩᱰᱩ ᱚᱸᱰᱮᱭ ᱛᱤᱸᱜᱩ ᱟᱠᱟᱱᱟ᱾ ᱛᱚ ᱱᱩᱭ ᱫᱚ ᱡᱤᱛᱟᱹᱣ ᱫᱟᱲᱮᱭᱟᱜᱼᱟᱭ? ᱵᱟᱭ ᱡᱤᱛᱟᱹᱣ ᱫᱟᱲᱮᱭᱟᱜᱼᱟ᱾ ᱱᱩᱭ ᱫᱚ ᱛᱷᱚᱲᱟ ᱜᱟᱱ ᱵᱷᱳᱴ ᱜᱮᱭ ᱧᱟᱢᱟ, ᱱᱩᱭ ᱫᱚ ᱵᱷᱳᱴ ᱠᱟᱴᱣᱟ ᱞᱮᱠᱟᱜᱮ ᱩᱱᱤ ᱫᱚᱭ ᱥᱟᱵᱤᱛᱚᱜᱼᱟᱭ᱾ ᱛᱚᱵᱮ ᱱᱚᱣᱟ ᱵᱷᱤᱰᱤᱭᱳ ᱨᱮ ᱫᱮᱞᱟ ᱵᱚᱱ ᱜᱟᱞᱢᱟᱨᱟᱣᱟ ᱡᱮ ᱥᱟᱹᱨᱤᱜᱮ ᱥᱩᱱᱤᱛᱟ ᱴᱩᱰᱩ ᱫᱚ ᱵᱷᱳᱴ ᱠᱟᱴᱣᱟ ᱠᱟᱱ ᱜᱮᱭᱟᱭ ᱥᱮ ᱩᱱᱤ ᱫᱚ ᱡᱤᱛᱠᱟᱹᱨᱚᱜ ᱞᱟᱹᱜᱤᱫ ᱮ ᱛᱤᱸᱜᱩ ᱟᱠᱟᱱᱟ? ᱟᱨ ᱱᱩᱭᱟᱜ ᱡᱤᱛᱟᱹᱣᱚᱜ ᱨᱮᱱᱟᱜ ᱥᱚᱢᱵᱷᱟᱵᱚᱱᱟ ᱛᱤᱱᱟᱹᱜ ᱢᱮᱱᱟᱜᱼᱟ? ᱪᱤᱠᱟᱹᱛᱮ ᱱᱩᱭᱮ ᱡᱤᱛᱟᱹᱣ ᱫᱟᱲᱮᱭᱟᱜᱼᱟ? ᱟᱨ ᱩᱱᱠᱩ ᱪᱤᱠᱟᱹ ᱛᱮᱠᱚ ᱦᱟᱨᱟᱣ ᱫᱟᱲᱮᱭᱟᱜᱼᱟ? ᱫᱮᱞᱟ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭ ᱞᱮᱜᱮ᱾ ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱟᱵᱚ ᱵᱚᱱ ᱵᱟᱲᱟᱭ ᱜᱮᱭᱟ ᱱᱤᱛᱚᱜ 2024 ᱨᱮᱱᱟᱜ ᱞᱳᱠᱥᱚᱵᱷᱟ ᱪᱩᱱᱟᱣ, MP election ᱱᱚᱜᱼᱚᱭ ᱥᱮᱴᱮᱨ ᱟᱠᱟᱱᱟ᱾ ᱟᱨ ᱱᱚᱜᱼᱚᱭ 13 ᱢᱮ ᱠᱷᱚᱱ ᱮᱛᱚᱦᱚᱵᱚᱜ ᱞᱟᱹᱜᱤᱫ᱾ ᱟᱨ ᱜᱚᱴᱟ ᱵᱷᱟᱨᱚᱛ ᱫᱤᱥᱚᱢ ᱨᱮ ᱡᱚᱛᱚ ᱞᱳᱠᱥᱚᱵᱷᱟ ᱪᱷᱮᱛᱨᱚ ᱨᱮ ᱱᱮᱛᱟ ᱠᱚ ᱛᱤᱸᱜᱩᱱ ᱠᱟᱱᱟ ᱠᱚ MP ᱵᱮᱱᱟᱜ ᱞᱟᱹᱜᱤᱫ ᱛᱮ᱾ ᱛᱚ ᱟᱵᱚ ᱵᱚᱱ ᱵᱟᱲᱟᱭ ᱜᱮᱭᱟ, ᱱᱤᱛᱚᱜ ᱥᱟᱱᱟᱢ ᱠᱷᱚᱱ ᱞᱟᱹᱴᱩ ᱨᱟᱡᱽᱱᱤᱛᱤᱠ ᱯᱟᱨᱴᱤ ᱫᱚ ᱡᱟᱦᱟᱸ ᱫᱚ ᱠᱟᱱᱟ ᱵᱷᱟᱨᱚᱛᱤᱭᱚ ᱡᱚᱱᱚᱛᱟ ᱯᱟᱨᱴᱤ᱾ ᱵᱷᱟᱨᱚᱛᱤᱭᱚ ᱡᱚᱱᱚᱛᱟ ᱯᱟᱨᱴᱤ ᱨᱮᱱ ᱱᱤᱛᱚᱜ ᱡᱟᱦᱟᱸᱭ, ᱚᱱᱟ ᱠᱷᱚᱱ ᱡᱟᱦᱟᱸᱭ ᱯᱨᱚᱫᱷᱟᱱ ᱢᱚᱱᱛᱨᱤ ᱵᱮᱱᱟᱣ ᱟᱠᱟᱱᱟ ᱟᱵᱚ ᱵᱷᱟᱨᱚᱛ ᱫᱤᱥᱚᱢ ᱨᱮᱱ, ᱱᱚᱨᱮᱱᱫᱨᱚ ᱢᱳᱫᱤ᱾ ᱱᱚᱨᱮᱱᱫᱨᱚ ᱢᱳᱫᱤ ᱢᱮᱱ ᱞᱮᱠᱷᱟᱱ ᱜᱮ ᱟᱵᱚ ᱵᱷᱟᱨᱚᱛᱤᱭᱚ ᱡᱚᱱᱚᱛᱟ ᱯᱟᱨᱴᱤ ᱥᱮ ᱵᱤᱡᱮᱯᱤ ᱵᱚᱱ ᱵᱩᱡᱷᱟᱹᱣ ᱛᱟᱦᱮᱱᱟ᱾ ᱟᱨ ᱚᱱᱟ ᱥᱟᱶᱛᱮ ᱟᱨᱦᱚᱸ ᱞᱟᱹᱴᱩ ᱯᱟᱨᱴᱤ ᱢᱮᱱᱟᱜᱼᱟ, ᱠᱚᱝᱜᱨᱮᱥ᱾ ᱟᱨ ᱨᱟᱦᱩᱞ ᱜᱟᱱᱫᱷᱤ ᱵᱚᱱ ᱢᱮᱱ ᱞᱮᱠᱷᱟᱱ ᱛᱩᱨᱟᱹᱱᱛ ᱡᱚᱛᱚ ᱦᱚᱲ ᱠᱚ ᱵᱩᱡᱷᱟᱹᱣᱟ ᱡᱮ ᱩᱱᱤ ᱫᱚ ᱠᱚᱝᱜᱨᱮᱥ ᱯᱟᱨᱴᱤ ᱨᱮᱱ ᱠᱟᱱᱟᱭ, ᱩᱱᱤ ᱫᱚ ᱠᱚᱝᱜᱨᱮᱥ ᱯᱟᱨᱴᱤ ᱟᱹᱭᱩᱨᱤᱡ ᱠᱟᱱᱟᱭ, ᱨᱟᱦᱩᱞ ᱜᱟᱱᱫᱷᱤ, ᱥᱳᱱᱤᱭᱟ ᱜᱟᱱᱫᱷᱤ᱾ ᱟᱨ ᱚᱱᱟ ᱥᱟᱶᱛᱮ ᱟᱨᱦᱚᱸ ᱟᱹᱰᱤ ᱜᱟᱱ ᱯᱟᱨᱴᱤ ᱢᱮᱱᱟᱜᱼᱟ, ᱥᱤᱵ ᱥᱮᱱᱟ ᱢᱮᱱᱟᱜᱼᱟ, ᱟᱢ ᱟᱫᱢᱤ ᱯᱟᱨᱴᱤ ᱢᱮᱱᱟᱜᱼᱟ, ᱡᱟᱦᱟᱸ ᱫᱚ ᱚᱨᱵᱤᱱᱫ ᱠᱮᱡᱨᱤᱣᱟᱞᱟᱜ ᱯᱟᱨᱴᱤ, ᱡᱟᱦᱟᱸ ᱞᱟᱞᱩᱣᱟᱜ ᱯᱟᱨᱴᱤ ᱢᱮᱱᱟᱜᱼᱟ, ᱨᱟᱥᱴᱨᱤᱭᱚ ᱡᱚᱱᱚᱛᱟ ᱫᱚᱞ ᱢᱮᱱᱟᱜᱼᱟ, ᱡᱟᱫᱤᱭᱩ ᱢᱮᱱᱟᱜᱼᱟ, ᱱᱤᱛᱤᱥ ᱠᱩᱢᱟᱨᱟᱜ ᱯᱟᱨᱴᱤ ᱢᱮᱱᱟᱜᱼᱟ, ᱟᱨᱦᱚᱸ ᱵᱤᱡᱩ ᱡᱚᱱᱚᱛᱟ ᱫᱚᱞ ᱦᱟᱱᱛᱮ ᱩᱲᱤᱥᱥᱟ ᱥᱮᱫ ᱢᱮᱱᱟᱜᱼᱟ, ᱛᱮᱞᱮᱜᱩ ᱫᱮᱥᱚᱢ ᱯᱟᱨᱴᱤ ᱢᱮᱱᱟᱜᱼᱟ ᱦᱟᱱᱛᱮ ᱫᱚᱠᱠᱷᱤᱱ ᱥᱮᱫ, ᱥᱟᱣᱩᱛᱷ ᱥᱮᱫ᱾ ᱚᱱᱠᱟᱜᱮ ᱡᱚᱛᱚ ᱯᱟᱨᱴᱤ ᱨᱮᱱ ᱚᱱᱠᱟᱜᱮ ᱟᱠᱚ ᱟᱠᱚᱣᱟᱜ ᱞᱳᱠᱥᱚᱵᱷᱟ ᱪᱷᱮᱛᱨᱚ ᱠᱷᱚᱱ ᱠᱚ ᱛᱤᱸᱜᱩ ᱟᱠᱟᱱᱟ, ᱡᱟᱦᱟᱸ ᱠᱷᱚᱱ ᱟᱠᱚ ᱠᱚ ᱫᱟᱲᱮᱭᱟᱜ ᱠᱟᱱᱟ᱾ ᱛᱚ ᱚᱱᱠᱟᱜᱮ ᱢᱤᱫᱴᱮᱱ ᱞᱳᱠᱥᱚᱵᱷᱟ ᱪᱷᱮᱛᱨᱚ ᱠᱷᱚᱱ ᱢᱤᱫᱴᱮᱱ ᱱᱮᱛᱟ ᱫᱚ ᱵᱟᱠᱚ ᱛᱤᱸᱜᱩᱱ ᱠᱟᱱᱟ, ᱥᱟᱱᱟᱢ ᱯᱟᱨᱴᱤ ᱠᱷᱚᱱ ᱠᱚ ᱛᱤᱸᱜᱩᱱ ᱠᱟᱱᱟ᱾ ᱠᱚᱝᱜᱨᱮᱥ ᱠᱷᱚᱱ ᱠᱚ ᱛᱤᱸᱜᱩᱱ ᱠᱟᱱᱟ, ᱟᱨ ᱵᱷᱟᱨᱚᱛ ᱡᱚᱱᱚᱛᱟ ᱯᱟᱨᱴᱤ ᱠᱷᱚᱱ ᱠᱚ ᱛᱤᱸᱜᱩᱱ ᱠᱟᱱᱟ, ᱚᱱᱠᱟᱜᱮ ᱡᱷᱟᱲᱠᱷᱚᱸᱰ ᱯᱟᱨᱴᱤ ᱠᱷᱚᱱ ᱠᱚ ᱛᱤᱸᱜᱩᱱ ᱠᱟᱱᱟ, ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱠᱷᱚᱱ ᱠᱚ ᱛᱤᱸᱜᱩᱱ ᱠᱟᱱᱟ, ᱟᱨ ᱱᱤᱨᱫᱚᱞᱤᱭᱚ ᱦᱚᱸ ᱟᱹᱰᱤ ᱟᱭᱢᱟ ᱠᱚ ᱛᱤᱸᱜᱩᱱ ᱠᱟᱱᱟ ᱡᱮ ᱩᱱᱤ ᱛᱤᱸᱜᱩ ᱞᱮᱜᱟᱜ ᱠᱟᱱᱟ᱾ ᱛᱚ ᱚᱱᱠᱟᱜᱮ ᱱᱤᱛᱚᱜ ᱡᱟᱦᱟᱸ ᱜᱤᱨᱤᱰᱤ ᱞᱳᱠᱥᱚᱵᱷᱟ ᱨᱮᱱᱟᱜ ᱡᱟᱦᱟᱸᱧ ᱠᱟᱛᱷᱟᱭᱮᱫᱟ, ᱚᱸᱰᱮ ᱦᱚᱸ ᱡᱷᱟᱲᱠᱷᱚᱸᱰ ᱢᱩᱠᱛᱤ ᱢᱳᱨᱪᱟ ᱠᱷᱚᱱᱮ ᱛᱤᱸᱜᱩ ᱟᱠᱟᱱᱟ ᱢᱚᱛᱷᱩᱨᱟ ᱯᱨᱚᱥᱟᱫᱽ ᱢᱟᱦᱟᱛᱚ᱾ ᱚᱱᱠᱟᱜᱮ ᱟᱡᱥᱩ, ᱚᱞ ᱡᱷᱟᱲᱠᱷᱚᱸᱰ ᱥᱴᱩᱰᱮᱱᱴ ᱤᱭᱩᱱᱤᱭᱚᱱ ᱠᱷᱚᱱᱮ ᱛᱤᱸᱜᱩ ᱟᱠᱟᱱᱟ ᱥᱤᱯᱤ ᱪᱳᱣᱫᱷᱩᱨᱤ, ᱪᱚᱱᱫᱨᱚ ᱯᱨᱚᱠᱟᱥ ᱪᱳᱣᱫᱷᱩᱨᱤ᱾ ᱟᱨ ᱡᱟᱦᱟᱸ ᱱᱟᱣᱟ ᱯᱟᱨᱴᱤ ᱠᱚ ᱵᱮᱱᱟᱣ ᱠᱟᱫᱟ, ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ, ᱡᱟᱦᱟᱸ ᱫᱚ ᱡᱚᱭᱨᱟᱢ ᱢᱟᱦᱟᱛᱚᱣᱟᱜ ᱯᱟᱨᱴᱤ, ᱚᱱᱟ ᱠᱷᱚᱱᱮ ᱛᱤᱸᱜᱩ ᱟᱠᱟᱱᱟ ᱡᱚᱭᱨᱟᱢ ᱢᱟᱦᱟᱛᱚ᱾ ᱛᱚ ᱩᱱᱟᱹᱜ ᱞᱟᱹᱴᱩ ᱞᱟᱹᱴᱩ ᱱᱮᱛᱟ ᱠᱚ ᱛᱤᱸᱜᱩ ᱟᱠᱟᱱᱟ, ᱢᱮᱱᱠᱷᱟᱱ ᱚᱱᱟ ᱛᱟᱞᱟᱨᱮ ᱱᱩᱭ ᱦᱚᱸ ᱢᱤᱫᱴᱮᱱ ᱥᱩᱱᱤᱛᱟ ᱴᱩᱰᱩ ᱦᱚᱸᱭ ᱛᱤᱸᱜᱩ ᱟᱠᱟᱱᱟ᱾ ᱩᱱᱤ ᱦᱚᱸ ᱟᱥᱟᱣ ᱠᱟᱱᱟ ᱡᱮ ᱩᱱᱤᱧ ᱡᱤᱛᱠᱟᱹᱨᱚᱜᱼᱟ᱾ ᱟᱨ ᱩᱱᱤ ᱫᱚ ᱱᱚᱣᱟ ᱠᱷᱟᱹᱛᱤᱨ ᱛᱮ ᱩᱱᱤ ᱫᱚᱭ ᱛᱤᱸᱜᱩ ᱟᱠᱟᱱᱟ, ᱪᱮᱫᱟᱜ ᱥᱮ ᱜᱤᱨᱤᱰᱤ ᱞᱳᱠᱥᱚᱵᱷᱟ ᱠᱷᱚᱱ ᱩᱱᱟᱹᱜ ᱫᱤᱱ ᱠᱷᱚᱱᱟᱜ, ᱯᱟᱞᱮ ᱟᱵᱚᱣᱟᱜ ᱵᱷᱟᱨᱚᱛ ᱫᱤᱥᱚᱢ ᱯᱷᱩᱨᱜᱟᱹᱞ ᱠᱷᱚᱱᱟᱜ ᱱᱤᱛᱚᱜ ᱫᱷᱟᱹᱵᱤᱡ ᱟᱹᱫᱤᱵᱟᱹᱥᱤ ᱫᱚ ᱚᱸᱰᱮ ᱛᱤᱸᱜᱩᱱ ᱞᱟᱹᱜᱤᱫ ᱵᱟᱠᱚ ᱧᱟᱢ ᱟᱠᱟᱫᱼᱟ ᱟᱨ ᱵᱟᱠᱚ ᱛᱤᱸᱜᱩ ᱟᱠᱟᱫ ᱠᱚᱣᱟ᱾ ᱢᱮᱱᱠᱷᱟᱱ ᱚᱱᱟ ᱮᱨᱤᱭᱟ ᱨᱮ ᱟᱹᱰᱤ ᱡᱟᱹᱥᱛᱤ ᱟᱹᱫᱤᱵᱟᱹᱥᱤ ᱫᱚ ᱢᱮᱱᱟᱜ ᱠᱚᱣᱟ, ᱚᱸᱰᱮ ᱟᱹᱫᱤᱵᱟᱹᱥᱤ ᱛᱮᱠᱚ ᱯᱮᱨᱮᱡ ᱟᱠᱟᱱᱟ᱾ ᱟᱨ ᱜᱤᱨᱤᱰᱤ ᱞᱳᱠᱥᱚᱵᱷᱟ ᱫᱚ ᱜᱤᱨᱤᱰᱤ ᱡᱮᱞᱟ ᱟᱨ ᱛᱷᱚᱲᱟ ᱫᱷᱟᱱᱵᱟᱫᱽ ᱡᱮᱞᱟ ᱟᱨ ᱚᱱᱟ ᱥᱮ ᱵᱳᱠᱟᱨᱳ ᱡᱮᱞᱟ, ᱱᱚᱣᱟ ᱠᱚ ᱢᱤᱞᱟᱹᱣ ᱠᱟᱛᱮ ᱵᱮᱱᱟᱣ ᱟᱠᱟᱱᱟ᱾ ᱟᱨ ᱱᱚᱣᱟ ᱫᱷᱟᱱᱵᱟᱫᱽ ᱡᱮᱞᱟ ᱡᱮᱢᱚᱱ ᱴᱩᱱᱰᱤ ᱯᱨᱚᱠᱷᱚᱸᱰ ᱢᱮᱱᱟᱜᱼᱟ, ᱱᱚᱰᱮ ᱫᱚ ᱟᱹᱰᱤ ᱡᱟᱹᱥᱛᱤ ᱟᱹᱫᱤᱵᱟᱹᱥᱤ ᱢᱮᱱᱟᱜ ᱠᱚᱣᱟ, ᱜᱤᱨᱤᱰᱤ ᱨᱮᱦᱚᱸ ᱟᱹᱰᱤ ᱡᱟᱹᱥᱛᱤ ᱟᱹᱫᱤᱵᱟᱹᱥᱤ ᱢᱮᱱᱟᱜ ᱠᱚᱣᱟ, ᱚᱱᱠᱟ ᱵᱳᱠᱟᱨᱳ ᱨᱮᱦᱚᱸ ᱟᱹᱰᱤ ᱡᱟᱹᱥᱛᱤ ᱢᱮᱱᱟᱜ ᱠᱚᱣᱟ᱾ ᱢᱮᱱᱠᱷᱟᱱ ᱤᱧ ᱠᱩᱞᱤ ᱟᱠᱟᱫ ᱠᱚᱣᱟ ᱚᱱᱛᱮ ᱨᱮᱱ ᱦᱚᱲ ᱡᱮ ᱟᱯᱮ ᱥᱮᱫ, ᱟᱯᱮ ᱫᱚ ᱚᱸᱰᱮ ᱠᱷᱚᱱ ᱪᱮᱫᱟᱜ ᱵᱟᱯᱮ ᱛᱤᱸᱜᱩᱱ ᱛᱟᱦᱮᱸᱫ, ᱟᱹᱫᱤᱵᱟᱹᱥᱤ ᱫᱚ ᱪᱮᱫᱟᱜ ᱵᱟᱯᱮ ᱛᱤᱸᱜᱩᱱ ᱛᱟᱦᱮᱱᱟ ᱵᱤᱫᱷᱟᱱ ᱥᱚᱵᱷᱟ ᱨᱮ ᱥᱮ ᱞᱳᱠ ᱥᱚᱵᱷᱟ ᱨᱮ? ᱛᱚ ᱩᱱᱠᱩ ᱠᱚ ᱢᱮᱱ ᱛᱟᱦᱮᱸᱫ ᱟᱹᱫᱤᱵᱟᱹᱥᱤ ᱫᱚ ᱟᱹᱰᱤ ᱠᱚᱢ ᱜᱮᱭᱟᱞᱮ, ᱢᱮᱱᱠᱷᱟᱱ ᱛᱟᱭᱚᱢ ᱛᱮ ᱤᱧ ᱠᱷᱳᱡᱽ ᱠᱷᱚᱵᱚᱨᱤᱧ ᱦᱟᱛᱟᱣ ᱠᱮᱜᱼᱟ, ᱛᱚᱵᱮ ᱱᱚᱝᱠᱟᱧ ᱵᱩᱡᱷᱟᱹᱣ ᱠᱮᱜᱼᱟ ᱡᱮ ᱛᱤᱱᱟᱹᱜ ᱦᱟᱸᱜ ᱠᱩᱲᱢᱤ ᱢᱮᱱᱟᱜ ᱠᱚᱣᱟ, ᱛᱤᱱᱟᱹᱜ ᱠᱩᱲᱢᱤᱭᱟᱜ ᱦᱚᱲ ᱞᱮᱠᱷᱟ ᱢᱮᱱᱟᱜᱼᱟ, ᱚᱱᱠᱟ ᱜᱮ ᱦᱟᱸᱜ ᱟᱹᱫᱤᱵᱟᱹᱥᱤᱭᱟᱜ ᱦᱚᱲ ᱞᱮᱠᱷᱟ ᱦᱚᱸ ᱤᱱᱟᱹᱜ ᱜᱮ ᱢᱮᱱᱟᱜᱼᱟ, ᱵᱟᱱᱟᱨ ᱜᱮᱠᱚ ᱥᱚᱢᱟᱱ ᱜᱮᱭᱟ᱾ ᱢᱮᱱᱠᱷᱟᱱ ᱠᱩᱲᱢᱤ ᱠᱚᱫᱚ ᱠᱚ ᱛᱤᱸᱜᱩᱱ ᱛᱟᱦᱮᱱᱟ, ᱩᱱᱠᱩ ᱫᱚᱠᱚ ᱡᱤᱛᱠᱟᱹᱨᱚᱜ ᱛᱟᱦᱮᱱᱟ, ᱟᱨ ᱟᱹᱫᱤᱵᱟᱹᱥᱤ ᱫᱚ ᱵᱟᱠᱚ ᱡᱤᱛᱠᱟᱹᱨᱚᱜ ᱛᱟᱦᱮᱱᱟ᱾ ᱟᱨ ᱨᱟᱡᱽᱱᱤᱛᱤᱠ ᱯᱟᱨᱴᱤ ᱫᱚ ᱦᱟᱸᱜ ᱩᱱᱠᱩ ᱦᱚᱸ ᱦᱟᱸᱜ ᱠᱩᱲᱢᱤ ᱜᱮᱠᱚ ᱮᱢᱟ ᱠᱚ ᱛᱟᱦᱮᱱᱟ ᱴᱤᱠᱤᱴ, ᱟᱹᱫᱤᱵᱟᱹᱥᱤ ᱫᱚ ᱵᱟᱠᱚ ᱮᱢᱟ ᱠᱚ ᱛᱟᱦᱮᱱᱟ᱾ ᱟᱨ ᱱᱚᱣᱟ ᱨᱮᱱᱟᱜ ᱚᱡᱮ ᱢᱟ ᱦᱟᱱᱟᱴᱟᱜ ᱵᱷᱤᱰᱤᱭᱳ ᱨᱮᱧ ᱞᱟᱹᱭ ᱠᱟᱜ ᱯᱮᱜᱮ, ᱞᱟᱦᱟ ᱛᱮᱱᱟᱜ ᱵᱷᱤᱰᱤᱭᱳ ᱨᱮ᱾ ᱪᱮᱫᱟᱜ ᱥᱮ ᱩᱱᱠᱩ ᱠᱚ ᱦᱩᱫᱤᱥ ᱛᱟᱦᱮᱱᱟ ᱡᱮ ᱱᱩᱠᱩ ᱫᱚ ᱵᱟᱠᱚ ᱡᱤᱛᱠᱟᱹᱨ ᱫᱟᱲᱮᱭᱟᱜᱼᱟ, ᱱᱩᱠᱩ ᱫᱚ ᱟᱠᱚ ᱡᱟᱹᱛᱤ ᱨᱮᱱ ᱫᱚ ᱵᱟᱠᱚ ᱵᱷᱳᱴ ᱟᱠᱚᱣᱟ᱾ ᱛᱚᱵᱮ ᱱᱤᱭᱟᱹ ᱫᱷᱟᱣ ᱡᱟᱦᱟᱸ ᱥᱩᱱᱤᱛᱟ ᱴᱩᱰᱩ ᱡᱟᱦᱟᱸᱭ ᱛᱤᱸᱜᱩ ᱟᱠᱟᱱ ᱛᱟᱵᱚᱱᱟ, ᱚᱱᱟ ᱫᱚ ᱱᱚᱣᱟ ᱟᱸᱥ ᱠᱟᱛᱮ ᱛᱤᱸᱜᱩ ᱟᱠᱟᱱ ᱛᱟᱵᱚᱱᱟ ᱡᱮ ᱟᱵᱚ ᱟᱹᱫᱤᱵᱟᱹᱥᱤᱧ ᱡᱩᱢᱤᱫ ᱠᱚᱣᱟ, ᱟᱨ ᱟᱹᱫᱤᱵᱟᱹᱥᱤᱧ ᱡᱩᱢᱤᱫ ᱠᱚ ᱞᱮᱠᱷᱟᱱ ᱤᱧ ᱱᱤᱦᱟᱹᱛ ᱜᱤᱧ ᱡᱤᱛᱠᱟᱹᱨᱚᱜᱼᱟ᱾ ᱪᱮᱫᱟᱜ ᱥᱮ ᱠᱩᱲᱢᱤ ᱛᱤᱱᱟᱹᱜ ᱢᱮᱱᱟᱜ ᱠᱚᱣᱟ, ᱩᱱᱟᱹᱜ ᱜᱮ ᱟᱵᱚ ᱟᱹᱫᱤᱵᱟᱹᱥᱤ ᱦᱚᱸ ᱢᱮᱱᱟᱜ ᱵᱚᱱᱟ, ᱚᱱᱟ ᱠᱷᱚᱱ ᱰᱷᱮᱨᱚᱜ ᱟᱵᱚᱱ, ᱠᱚᱢ ᱫᱚ ᱵᱟᱵᱚᱱ ᱠᱚᱢᱚᱜᱼᱟ, ᱩᱱᱟᱹᱜ ᱢᱮᱱᱟᱜ ᱵᱚᱱᱟ᱾ ᱟᱨ ᱡᱚᱠᱷᱚᱱ ᱩᱱᱠᱩ ᱠᱚ ᱡᱤᱛᱟᱹᱣ ᱫᱟᱲᱮᱭᱟᱜ ᱠᱟᱱᱟ, ᱛᱚ ᱤᱧ ᱪᱤᱠᱟᱹᱛᱮ ᱵᱟᱹᱧ ᱡᱤᱛᱟᱹᱣ ᱫᱟᱲᱮᱭᱟᱜᱼᱟ? ᱟᱨ ᱱᱤᱭᱟᱹ ᱫᱷᱟᱣ ᱢᱟ ᱡᱟᱦᱟᱸ ᱩᱱᱤ ᱦᱚᱲᱮ ᱢᱮᱱᱮᱫᱼᱟ ᱱᱩᱭ ᱵᱷᱳᱴ ᱠᱟᱴᱣᱟ ᱠᱟᱱᱟᱭ, ᱢᱮᱱᱠᱷᱟᱱ ᱤᱧ ᱢᱟᱧ ᱵᱩᱡᱷᱟᱹᱣᱮᱫ ᱡᱮ ᱱᱩᱭ ᱜᱮ ᱡᱤᱛᱠᱟᱹᱨ ᱠᱮᱱᱰᱤᱰᱮᱴ ᱮ ᱦᱩᱭ ᱫᱟᱲᱮᱭᱟᱜᱼᱟ, ᱱᱩᱭ ᱜᱮ ᱡᱤᱛᱠᱟᱹᱨ ᱫᱟᱲᱮᱭᱟᱜᱼᱟ, ᱩᱱᱠᱩ ᱜᱮ ᱵᱷᱳᱴ ᱠᱟᱴᱣᱟ ᱠᱚ ᱦᱩᱭ ᱫᱟᱲᱮᱭᱟᱜᱼᱟ᱾ ᱪᱮᱫᱟᱜ ᱥᱮ ᱩᱱᱠᱩ ᱫᱚ ᱯᱮᱭᱟ ᱠᱩᱲᱢᱤ ᱢᱮᱱᱟᱜ ᱠᱚᱣᱟ ᱱᱤᱛᱚᱜ, ᱟᱨ ᱚᱱᱟ ᱠᱷᱚᱱ ᱦᱚᱸ ᱟᱨᱦᱚᱸ ᱮᱴᱟᱜ ᱠᱩᱲᱢᱤ ᱱᱮᱛᱟ ᱠᱚ ᱛᱤᱸᱜᱩ ᱫᱟᱲᱮᱭᱟᱜᱼᱟ᱾ ᱛᱚ ᱠᱩᱲᱢᱤᱭᱟᱜ ᱵᱷᱳᱴ ᱡᱩᱫᱤ ᱯᱮ ᱴᱷᱮᱡ ᱦᱟᱹᱴᱤᱧ ᱞᱮᱱᱠᱷᱟᱱ ᱛᱷᱚᱲᱟ ᱛᱷᱚᱲᱟ ᱠᱟᱛᱮ ᱦᱩᱭᱩᱜᱼᱟ, ᱟᱨ ᱟᱹᱫᱤᱵᱟᱹᱥᱤᱭᱟᱜ ᱵᱷᱳᱴ ᱡᱩᱫᱤ ᱥᱩᱱᱤᱛᱟ ᱴᱩᱰᱩ ᱴᱷᱮᱱ ᱪᱟᱞᱟᱣ ᱞᱮᱱᱠᱷᱟᱱ ᱩᱱᱤ ᱢᱟᱛᱚ ᱡᱤᱛᱠᱟᱹᱨᱮᱱ᱾ ᱟᱨ ᱮᱴᱟᱜ ᱠᱚᱢᱟ ᱢᱮᱱᱟᱜ ᱠᱚᱜᱮ, ᱮᱴᱟᱜ ᱡᱟᱹᱛᱤ ᱨᱮᱱ ᱦᱚᱲ ᱢᱟ ᱢᱮᱱᱟᱜ ᱠᱚᱜᱮ, ᱢᱩᱥᱞᱟᱹ ᱢᱮᱱᱟᱜ ᱠᱚᱣᱟ, ᱟᱨᱦᱚᱸ ᱵᱨᱟᱦᱢᱚᱬ ᱢᱮᱱᱟᱜ ᱠᱚᱣᱟ, ᱟᱨᱦᱚᱸ ᱵᱟᱹᱱᱤᱭᱟ ᱢᱮᱱᱟᱜ ᱠᱚᱣᱟ, ᱪᱤᱞᱤ ᱪᱤᱞᱤ ᱟᱹᱰᱤ ᱟᱭᱢᱟ ᱡᱟᱹᱛ ᱢᱮᱱᱟᱜ ᱠᱚᱣᱟ᱾ ᱩᱱᱠᱩᱣᱟᱜ ᱵᱷᱳᱴ ᱢᱟ ᱚᱱᱠᱟ ᱜᱮ ᱦᱟᱹᱴᱤᱧᱚᱜ, ᱥᱤᱯᱤ ᱪᱳᱣᱫᱷᱩᱨᱤ ᱥᱮᱫ ᱦᱚᱸ ᱪᱟᱞᱟᱜᱼᱟ, ᱚᱞ ᱡᱷᱟᱲᱠᱷᱚᱸᱰ ᱥᱴᱩᱰᱮᱱᱴ ᱤᱭᱩᱱᱤᱭᱚᱱ ᱥᱮᱫ ᱦᱚᱸ, ᱡᱷᱟᱲᱠᱷᱚᱸᱰ ᱢᱩᱠᱛᱤ ᱢᱳᱨᱪᱟ ᱥᱮᱫ ᱦᱚᱸ ᱪᱟᱞᱟᱜᱼᱟ, ᱟᱨ ᱡᱚᱭᱨᱟᱢ ᱢᱟᱦᱟᱛᱚ ᱥᱮᱫ ᱦᱚᱸ ᱪᱟᱞᱟᱜᱼᱟ, ᱩᱱᱠᱩ ᱥᱮᱫ ᱦᱟᱹᱴᱤᱧᱚᱜᱼᱟ᱾ ᱛᱚᱵᱮ ᱥᱟᱱᱟᱢ ᱠᱷᱚᱱ ᱵᱷᱳᱴ ᱫᱚ ᱚᱠᱚᱭ ᱡᱟᱹᱥᱛᱤᱭ ᱧᱟᱢᱮᱜᱼᱟ? ᱥᱟᱱᱟᱢ ᱠᱷᱚᱱ ᱵᱷᱳᱴ ᱫᱚᱭ ᱧᱟᱢᱮᱜᱼᱟ ᱱᱩᱭ ᱥᱩᱱᱤᱛᱟ ᱴᱩᱰᱩ᱾ ᱟᱨ ᱥᱩᱱᱤᱛᱟ ᱴᱩᱰᱩᱣᱟᱜ ᱡᱤᱛᱟᱹᱣ ᱨᱮᱱᱟᱜ ᱥᱚᱢᱵᱷᱟᱵᱚᱱᱟ ᱟᱹᱰᱤ ᱡᱟᱹᱥᱛᱤ ᱢᱮᱱᱟᱜᱼᱟ ᱡᱩᱫᱤ ᱟᱵᱚ ᱟᱹᱫᱤᱵᱟᱹᱥᱤ ᱵᱚᱱ ᱮᱵᱷᱮᱱ ᱮᱱᱟ᱾ ᱵᱤᱪᱠᱚᱢ ᱩᱱᱠᱩ ᱠᱚᱣᱟᱜ ᱡᱤᱛᱟᱹᱣ ᱨᱮᱱᱟᱜ ᱥᱚᱢᱵᱷᱟᱵᱚᱱᱟ ᱟᱹᱰᱤ ᱠᱚᱢ ᱢᱮᱱᱟᱜᱼᱟ, ᱡᱟᱦᱟᱸ ᱫᱚ ᱟᱹᱰᱤ ᱡᱟᱹᱥᱛᱤ ᱠᱚ ᱛᱤᱸᱜᱩ ᱟᱠᱟᱱᱟ᱾ ᱛᱚ ᱚᱱᱟ ᱤᱭᱟᱹᱛᱮ ᱤᱧ ᱫᱚ ᱱᱚᱣᱟᱧ ᱢᱮᱱᱟ ᱡᱮ ᱥᱩᱱᱤᱛᱟ ᱴᱩᱰᱩ ᱫᱚ ᱵᱷᱳᱴ ᱠᱟᱴᱣᱟ ᱫᱚ ᱵᱟᱝ ᱠᱟᱱᱟᱭ᱾ ᱥᱩᱱᱤᱛᱟ ᱴᱩᱰᱩ ᱫᱚ ᱡᱤᱛᱠᱟᱹᱨ ᱠᱮᱱᱰᱤᱰᱮᱴ ᱠᱟᱱᱟᱭ, ᱩᱱᱤ ᱫᱚᱭ ᱡᱤᱛᱠᱟᱹᱨ ᱫᱟᱲᱮᱭᱟᱜᱼᱟ᱾ ᱵᱷᱳᱴ ᱠᱟᱴᱣᱟ ᱫᱚ ᱢᱚᱛᱷᱩᱨᱟ ᱯᱨᱚᱥᱟᱫᱽ ᱢᱟᱦᱟᱛᱚᱭ ᱦᱩᱭ ᱫᱟᱲᱮᱭᱟᱜᱼᱟ, ᱵᱷᱳᱴ ᱠᱟᱴᱣᱟ ᱫᱚ ᱥᱤᱯᱤ ᱪᱳᱣᱫᱷᱩᱨᱤ ᱦᱩᱭ ᱫᱟᱲᱮᱭᱟᱜᱼᱟ, ᱵᱷᱳᱴ ᱠᱟᱴᱣᱟ ᱫᱚ ᱡᱚᱭᱨᱟᱢ ᱢᱟᱦᱟᱛᱚ ᱦᱩᱭ ᱫᱟᱲᱮᱭᱟᱜᱼᱟ᱾ ᱪᱮᱫᱟᱜ ᱥᱮ ᱩᱱᱠᱩ ᱫᱚ ᱢᱟᱦᱟᱛᱚᱣᱟᱜ ᱵᱷᱳᱴ ᱠᱚ ᱠᱟᱴᱟᱣᱟ᱾ ᱢᱮᱱᱠᱷᱟᱱ ᱱᱩᱭ ᱥᱩᱱᱤᱛᱟ ᱴᱩᱰᱩ ᱫᱚ ᱚᱠᱚᱭᱟᱜ ᱵᱷᱳᱴ ᱮ ᱠᱟᱴᱟᱣᱟ? ᱱᱩᱭ ᱢᱟ ᱟᱡ ᱢᱚᱛᱚ ᱜᱮ ᱟᱹᱫᱤᱵᱟᱹᱥᱤ ᱠᱷᱚᱱ ᱛᱤᱸᱜᱩ ᱟᱠᱟᱱ᱾ ᱛᱚᱵᱮ ᱴᱷᱤᱠ ᱜᱮᱭᱟ, ᱱᱚᱜᱼᱚ ᱱᱚᱝᱠᱟ ᱤᱧᱟᱹᱜ ᱵᱤᱪᱟᱹᱨ ᱫᱚ ᱢᱮᱱᱟᱜᱼᱟ ᱱᱚᱣᱟ ᱵᱟᱵᱚᱫ ᱛᱮ, ᱡᱮ ᱩᱱᱤ ᱫᱚ ᱵᱷᱳᱴ ᱠᱟᱴᱣᱟ ᱫᱚ ᱵᱟᱭ ᱦᱩᱭ ᱫᱟᱲᱮᱭᱟᱜᱼᱟ, ᱩᱱᱤ ᱡᱤᱛᱟᱹᱣ ᱦᱚᱸᱭ ᱫᱟᱲᱮᱭᱟᱜᱼᱟ᱾ ᱛᱚᱵᱮ ᱟᱯᱮ ᱪᱮᱫ ᱞᱮᱠᱟ ᱯᱮ ᱵᱩᱡᱷᱟᱹᱣᱮᱫᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱥᱮ ᱤᱧ ᱦᱚᱸ ᱵᱷᱩᱞᱤᱧ ᱢᱮᱱᱮᱫ ᱠᱷᱟᱡ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱢᱩᱪᱟᱹᱫ ᱡᱚᱦᱟᱨ᱾